ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱚᱭᱩᱨᱵᱷᱚᱸᱡᱽ ᱦᱚᱱᱚᱛ ᱨᱟᱥᱜᱚᱵᱤᱱᱫᱯᱩᱨ ᱵᱚᱱᱚᱛ ᱨᱮ ᱢᱮᱱᱟᱜ ᱫᱷᱟᱱᱥᱩᱲ ᱟᱹᱛᱩ ᱨᱤᱱ ᱦᱚᱲ ᱫᱚ ᱜᱷᱟᱨᱚᱸᱡᱽ ᱵᱮᱱᱟᱣ ᱠᱟᱛᱮ ᱟᱹᱰᱤ ᱱᱟᱯᱟᱭ ᱡᱤᱵᱚᱱ ᱠᱚ ᱠᱷᱟᱸᱰᱟᱣᱮᱫ ᱛᱟᱦᱮᱸᱫ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, 2 ᱥᱮᱨᱢᱟ ᱞᱟᱦᱟ ᱨᱮ ᱵᱤᱨ ᱦᱟᱹᱛᱤ ᱦᱮᱡ ᱠᱟᱛᱮ ᱟᱹᱛᱩ ᱨᱮᱱᱟᱜ ᱥᱟᱱᱟᱢ ᱜᱷᱟᱨᱚᱸᱡᱽ ᱨᱟᱹᱯᱩᱫ ᱪᱟᱵᱟ ᱠᱮᱜᱼᱟᱭ᱾ ᱱᱤᱛ ᱫᱷᱟᱱᱥᱩᱲ ᱟᱹᱛᱩ ᱨᱤᱱ ᱦᱚᱲ ᱜᱟᱹᱰᱭᱟᱹ ᱟᱲᱮ ᱨᱮ ᱠᱩᱢᱵᱟᱹ ᱵᱮᱱᱟᱣ ᱠᱟᱛᱮ ᱡᱤᱵᱚᱱ ᱠᱚ ᱠᱷᱟᱸᱰᱟᱣᱮᱫᱼᱟ᱾ ᱛᱮᱦᱮᱧ ᱫᱷᱟᱹᱵᱤᱡ ᱦᱚᱸ ᱚᱱᱟ ᱟᱹᱛᱩ ᱵᱟᱝ ᱟᱹᱨᱩ ᱯᱷᱮᱨᱟᱣ ᱠᱟᱱᱟ ᱥᱮ ᱥᱚᱨᱠᱟᱨ ᱯᱟᱦᱴᱟ ᱠᱷᱚᱱ ᱦᱚᱸ ᱥᱩᱵᱤᱫᱷᱟ ᱵᱟᱝ ᱠᱚ ᱧᱟᱢ ᱟᱠᱟᱫᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱛᱚᱵᱚ ᱧᱮᱞ ᱫᱟ, ᱱᱚᱣᱟ ᱫᱚ ᱦᱩᱭᱩᱜ ᱠᱟᱱᱟ ᱫᱷᱟᱱᱥᱩᱲ ᱟᱹᱛᱩ, ᱡᱟᱦᱟᱸ ᱟᱹᱛᱩ ᱨᱮ ᱛᱮᱦᱮᱧ ᱥᱩᱫᱷᱟᱹ ᱢᱤᱫᱴᱤᱡ ᱜᱟᱱ ᱦᱚᱸ ᱤᱱᱫᱨᱟ ᱟᱵᱟᱥ ᱵᱟᱝ ᱟᱵᱟᱥ ᱡᱳᱡᱚᱱᱟ ᱵᱟᱠᱚ ᱧᱟᱢ ᱟᱠᱟᱫᱼᱟ ᱚᱱᱟ ᱮᱞᱟᱠᱟ ᱨᱮ᱾ ᱡᱟᱯᱚᱨᱮ ᱦᱟᱹᱛᱤ ᱱᱚᱰᱮ ᱟᱹᱰᱤ ᱡᱳᱨ ᱵᱚᱞᱚ ᱠᱟᱛᱮᱫ ᱠᱚ ᱚᱲᱟᱜ ᱠᱚ ᱨᱟᱹᱯᱩᱫ ᱟᱠᱟᱫ, ᱡᱟᱯᱚᱨᱮ ᱱᱚᱜᱼᱚ ᱱᱚᱝᱠᱟ ᱯᱚᱨᱤᱥᱛᱷᱤᱛᱤ ᱨᱮ ᱢᱮᱱᱟᱜ ᱠᱚᱣᱟ᱾ ᱱᱤᱛ ᱥᱩᱫᱷᱟᱹ ᱛᱮᱦᱚᱸ ᱥᱟᱹᱨᱩᱢᱟᱲᱟ ᱜᱨᱟᱢ ᱯᱚᱧᱪᱟᱭᱮᱛ ᱨᱮ ᱢᱤᱫᱴᱤᱡ ᱜᱟᱱ ᱚᱲᱟᱜ ᱦᱚᱸ ᱴᱷᱤᱠ ᱛᱮ ᱵᱟᱠᱚ ᱮᱢ ᱫᱟᱲᱮ ᱟᱠᱟᱫ ᱠᱚᱣᱟ᱾ ᱧᱮᱞ ᱫᱟᱲᱮᱭᱟᱜᱼᱟ ᱵᱚ, ᱡᱮᱦᱚᱱ ᱱᱚᱰᱮ ᱠᱷᱚᱱᱟᱜ ᱯᱨᱚᱛᱤᱠᱨᱤᱭᱟ ᱵᱚ ᱦᱟᱛᱟᱣᱟ ᱢᱤᱫᱴᱤᱡ ᱢᱩᱨᱩᱵᱤ ᱞᱮᱠᱟᱱ ᱵᱟᱝ ᱜᱚᱢᱠᱮ ᱛᱤᱠᱤᱱ ᱞᱮᱠᱟᱱ ᱴᱷᱮᱱ ᱠᱷᱚᱱ᱾ ᱟᱹᱵᱤᱱ ᱫᱚ? ᱯᱚᱴᱤᱭᱟ ᱴᱩᱰᱩ᱾ ᱟᱹᱛᱩ ᱫᱷᱟᱱᱥᱩᱲ ᱵᱟ? ᱫᱷᱟᱱᱥᱩᱲ᱾ ᱟᱪᱪᱷᱟ, ᱱᱚᱣᱟ ᱫᱚ ᱯᱤᱛᱩᱥᱟᱹᱭ ᱢᱮᱱᱛᱮ ᱠᱚ ᱢᱮᱛᱟᱜ ᱠᱟᱱᱟ? ᱦᱳᱭ᱾ ᱟᱪᱪᱷᱟ, ᱟᱹᱵᱤᱱ ᱫᱚ ᱱᱚᱰᱮᱱ ᱠᱤᱱ? ᱵᱟᱥᱱᱫᱟ ᱦᱚᱲ᱾ ᱵᱟᱥᱱᱫᱟ ᱠᱟᱱᱟ ᱵᱤᱱ᱾ ᱟᱨ ᱱᱚᱰᱮᱱ ᱠᱤᱱ ᱢᱩᱨᱩᱵᱤ ᱞᱮᱠᱟᱱ? ᱢᱩᱨᱩᱵᱤ, ᱢᱟᱹᱡᱷᱤ ᱦᱟᱲᱟᱢ᱾ ᱢᱟᱹᱡᱷᱤ ᱦᱟᱲᱟᱢ ᱵᱟ? ᱟᱪᱪᱷᱟ, ᱛᱤᱱᱟᱹᱝ ᱵᱚᱨᱥᱚ ᱦᱩᱭᱱᱟ ᱱᱚᱰᱮ ᱢᱮᱱᱟᱜ ᱯᱮᱭᱟ? ᱱᱚᱰᱮ ᱫᱚ ᱤᱧ ᱫᱚ ᱜᱤᱫᱽᱨᱟᱹ ᱠᱷᱚᱱᱟᱜ ᱜᱮ ᱢᱤᱱᱟᱹᱧᱟ᱾ ᱟᱪᱪᱷᱟ, ᱱᱚᱰᱮ ᱜᱮ ᱢᱮᱱᱟᱜ ᱯᱮᱭᱟ᱾ ᱟᱪᱪᱷᱟ, ᱚᱲᱟᱜ ᱠᱚᱢᱟ ᱩᱠᱩᱨ ᱤᱱᱫᱨᱟ ᱟᱵᱟᱥ ᱵᱟᱹᱱᱩᱜ, ᱵᱟᱞᱮ ᱧᱮᱞ ᱧᱟᱢᱮᱫ᱾ ᱱᱚᱰᱮ ᱢᱟ ᱵᱟᱹᱪᱩᱜ ᱟᱠᱟᱫ, ᱵᱟᱠᱚ ᱮᱢ ᱟᱠᱟᱫ ᱠᱚᱣᱟ, ᱟᱨ ᱤᱧ ᱦᱚᱸ ᱫᱚᱠᱚ ᱟᱪᱪᱷᱟ᱾ ᱟᱪᱪᱷᱟ, ᱦᱟᱹᱛᱤ ᱠᱚ ᱡᱮ ᱠᱚ ᱦᱤᱡᱩᱜᱼᱟ ᱱᱚᱝᱠᱟᱱ ᱡᱟᱭᱜᱟ ᱨᱮ, ᱚᱠᱟ ᱠᱚ ᱥᱮᱱ ᱯᱮ ᱫᱟᱹᱲᱟ ᱟᱫᱚ? ᱟᱫᱚ ᱜᱟᱹᱰᱭᱟᱹ ᱫᱟᱜ᱾ ᱟᱫᱚ ᱚᱠᱟ ᱥᱮᱱ ᱮᱢ ᱫᱟᱹᱲᱟ? ᱵᱟᱠᱷᱟᱱ ᱱᱟᱛᱮ᱾ ᱟᱪᱪᱷᱟ, ᱱᱚᱣᱟ ᱞᱟᱹᱜᱤᱫ ᱛᱮ ᱥᱚᱨᱠᱟᱨ ᱪᱮᱫ ᱯᱮ ᱢᱮᱛᱟᱭᱟ? ᱥᱚᱨᱠᱟᱨ ᱢᱟᱞᱮ ᱢᱮᱛᱟ ᱫᱮ, ᱩᱱᱤ ᱢᱟ ᱢᱮᱱᱟ, "ᱦᱳᱭ, ᱫᱮᱭᱟ ᱡᱤᱛᱚᱜᱼᱟ᱾" ᱟᱪᱪᱷᱟ, ᱟᱪᱪᱷᱟ, ᱵᱷᱳᱴ ᱫᱚ ᱚᱠᱚᱭ ᱯᱮ ᱮᱢᱟᱭ ᱠᱟᱱᱟ? ᱟᱵᱚ ᱥᱚᱨᱠᱟᱨ᱾ ᱥᱚᱨᱠᱟᱨ᱾ ᱟᱪᱪᱷᱟ, ᱥᱚᱨᱠᱟᱨ ᱛᱟᱦᱚᱞᱮ ᱱᱤᱛᱚᱜ ᱟᱯᱮᱭᱟᱜ ᱪᱮᱫ ᱦᱚᱸ ᱵᱟᱭ ᱵᱩᱡᱷᱟᱹᱣᱮᱫ? ᱦᱳᱭ, ᱴᱷᱤᱠ ᱜᱮᱭᱟ ᱜᱚᱢᱠᱮ, ᱢᱟ ᱛᱚᱵᱮ ᱡᱚᱦᱟᱨ᱾ ᱟᱪᱪᱷᱟ, ᱟᱹᱵᱤᱱᱟᱜ ᱧᱩᱛᱩᱢ ᱪᱮᱫ? ᱵᱟᱹᱭᱥᱟᱹᱠᱷᱤ ᱥᱤᱝ᱾ ᱵᱟᱹᱭᱥᱟᱹᱠᱷᱤ ᱥᱤᱝ᱾ ᱟᱹᱛᱩ ᱫᱚ? ᱱᱚᱣᱟ ᱫᱷᱟᱱᱥᱩᱲᱟ᱾ ᱫᱷᱟᱱᱥᱩᱲᱟ ᱵᱟ? ᱟᱪᱪᱷᱟ, ᱱᱚᱝᱠᱟ ᱚᱲᱟᱜ ᱞᱮ ᱧᱮᱞᱮᱫ ᱛᱟᱯᱮᱭᱟ᱾ ᱟᱪᱪᱷᱟ, ᱪᱮᱫ ᱚᱲᱟᱜ ᱤᱱᱫᱨᱟ ᱟᱵᱟᱥ ᱵᱟᱯᱮ ᱧᱟᱢ ᱟᱠᱟᱫᱼᱟ? ᱟᱹᱣᱨᱤ ᱞᱮ ᱧᱟᱢ ᱜᱮᱭᱟ ᱱᱟᱦᱟᱜ᱾ ᱥᱚᱨᱠᱟᱨ ᱠᱚ ᱮᱢᱟ ᱞᱮ ᱠᱟᱱᱟ ᱥᱮ ᱵᱟᱝᱟ, ᱥᱚᱨᱠᱟᱨ ᱠᱚ ᱵᱟᱲᱟᱭᱟ, ᱟᱞᱮ ᱫᱚ ᱪᱮᱫ ᱞᱮ ᱟᱪᱪᱷᱟ, ᱵᱷᱳᱴ ᱫᱚ ᱚᱠᱚᱭ ᱯᱮ ᱮᱢᱟᱭ ᱠᱟᱱᱟ? ᱵᱷᱳᱴ ᱢᱟ ᱱᱚᱰᱮ ᱥᱚᱨᱠᱟᱨ ᱜᱮᱞᱮ ᱮᱢᱟᱭ ᱠᱟᱱᱟ, ᱛᱟᱨ ᱟᱫᱚ ᱚᱠᱚᱭ ᱥᱚᱨᱠᱟᱨ ᱯᱮ ᱮᱢᱟᱭ ᱠᱟᱱᱟ ᱵᱟᱯᱮ ᱵᱟᱲᱟᱭᱟ? ᱟᱹᱞᱤᱧ ᱫᱚ ᱚᱱᱟ ᱫᱚ ᱵᱟᱹᱞᱤᱧ ᱵᱟᱲᱟᱭᱟ, ᱪᱤᱞᱤ ᱠᱟᱱᱟᱭ᱾ ᱟᱪᱪᱷᱟ, ᱵᱷᱳᱴ ᱯᱮ ᱮᱢᱚᱜ ᱠᱟᱱᱟ ᱛᱚ? ᱦᱳᱭ, ᱮᱢᱚᱜ ᱠᱟᱱᱟᱞᱮ ᱵᱷᱳᱴ᱾ ᱟᱪᱪᱷᱟ, ᱚᱲᱟᱜ ᱠᱚᱦᱚᱸ? ᱚᱲᱟᱜ ᱠᱚᱦᱚᱸ ᱫᱚ ᱟᱹᱣᱨᱤ ᱞᱮ ᱧᱟᱢ ᱜᱮᱭᱟ᱾ ᱟᱪᱪᱷᱟ, ᱵᱷᱚᱛᱟ ᱵᱤᱱ ᱧᱟᱢᱮᱜᱼᱟ ᱵᱤᱱ? ᱵᱟᱝᱟ᱾ ᱵᱷᱚᱛᱟ ᱦᱚᱸ ᱵᱟᱵᱤᱱ ᱧᱟᱢᱮᱜᱼᱟ? ᱟᱪᱪᱷᱟ᱾ ᱛᱤᱱᱟᱹᱝ ᱵᱚᱨᱥᱚ ᱦᱩᱭᱱᱟ ᱱᱚᱰᱮ ᱢᱮᱱᱟᱜ ᱯᱮ ᱱᱚᱣᱟ? ᱱᱚᱣᱟ ᱟᱹᱜᱩ ᱞᱮᱫ? ᱦᱩᱭᱮᱱ ᱜᱮᱭᱟ 4 ᱵᱚᱨᱥᱚ ᱜᱟᱱ᱾ ᱜᱟᱹᱰᱭᱟᱹ ᱰᱮ ᱨᱮ᱾ ᱦᱟᱸᱰᱮ ᱫᱚ 20 ᱵᱚᱨᱥᱚ, ᱦᱟᱸᱰᱮ ᱫᱚ 20 ᱵᱚᱨᱥᱚ ᱜᱟᱱ, ᱱᱚᱰᱮ ᱫᱚᱞᱮ ᱦᱮᱡ ᱮᱱᱟ, ᱚᱱᱟ ᱜᱟᱹᱰᱭᱟᱹ ᱰᱮ ᱨᱮᱫᱚ 4 ᱵᱚᱨᱥᱚ ᱜᱟᱱ ᱞᱮ ᱦᱩᱭᱩᱜᱼᱟ᱾ ᱟᱪᱪᱷᱟ᱾ ᱳ, ᱴᱷᱤᱠ ᱜᱮᱭᱟ ᱛᱚᱵᱮ ᱢᱟ, ᱡᱚᱦᱟᱨ᱾ ᱢᱚᱭᱩᱨᱵᱷᱚᱸᱡᱽ ᱦᱚᱱᱚᱛ ᱛᱤᱨᱤᱝ ᱨᱮᱱᱟᱜ ᱨᱟᱝᱜᱟᱢᱟᱴᱤᱭᱟ ᱟᱹᱛᱩ ᱨᱤᱱᱤᱡ ᱦᱟᱢᱩᱪᱚᱨᱚᱱ ᱢᱟᱨᱰᱤ ᱛᱤᱠᱤᱱ ᱫᱚ ᱟᱹᱛᱩ ᱨᱮᱱᱟᱜ ᱠᱟᱹᱭᱡᱟᱹ ᱠᱷᱟᱹᱯᱟᱹᱨᱤᱭᱟᱹ ᱤᱫᱤ ᱠᱟᱛᱮ 31 ᱥᱮᱨᱢᱟ ᱠᱚ ᱮᱠᱜᱷᱩᱨᱤᱭᱟᱹ ᱞᱮᱫ ᱠᱤᱱᱟ᱾ ᱚᱱᱟ ᱤᱫᱤ ᱠᱟᱛᱮ ᱟᱰᱮ ᱴᱚᱞᱟ ᱠᱚᱨᱮᱱ ᱢᱟᱹᱡᱷᱤ ᱢᱟᱯᱟᱡᱤ ᱠᱚ ᱱᱮᱣᱛᱟ ᱜᱤᱨᱟᱹ ᱮᱢ ᱠᱟᱛᱮ ᱢᱟᱹᱦᱤᱛ 31 ᱡᱟᱱᱩᱣᱟᱨᱤ ᱦᱤᱞᱳᱜ ᱢᱤᱫ ᱫᱩᱯᱲᱩᱵ ᱠᱚ ᱫᱚᱦᱚ ᱞᱮᱫᱼᱟ᱾ ᱚᱱᱟ ᱫᱩᱯᱲᱩᱵ ᱨᱮ ᱟᱭᱢᱟ ᱴᱚᱞᱟ ᱠᱚᱨᱮᱱ ᱢᱟᱹᱡᱷᱤ ᱢᱟᱯᱟᱡᱤ ᱠᱚ ᱥᱮᱴᱮᱨ ᱠᱚ ᱛᱟᱦᱮᱸ ᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱹᱞᱤᱧ ᱯᱟᱦᱴᱟ ᱠᱷᱚᱱ, ᱦᱮᱸ᱾ ᱦᱮᱸ, ᱟᱹᱛᱩ ᱠᱟᱹᱴᱤᱡ ᱞᱟᱹᱭ ᱧᱚᱜ ᱵᱤᱱ ᱛᱟᱵᱤᱱ ᱜᱚᱢᱠᱮ᱾ ᱦᱮᱸ᱾ ᱧᱩᱛᱩᱢ ᱛᱟᱹᱞᱤᱧ ᱦᱩᱭᱩᱜ ᱠᱟᱱᱟ ᱥᱨᱤᱡᱩᱠᱛᱚ ᱡᱤᱛᱮᱱ ᱢᱩᱨᱢᱩ᱾ ᱢᱩᱨᱢᱩ, ᱴᱷᱤᱠ ᱜᱮᱭᱟ᱾ ᱛᱮᱦᱮᱧ ᱱᱚᱣᱟ ᱨᱟᱝᱜᱟᱢᱟᱹᱴᱤᱭᱟᱹ ᱜᱚᱨᱟᱢ ᱟᱹᱛᱩ ᱨᱮ ᱱᱚᱣᱟ ᱟᱞᱮ ᱫᱩᱯᱲᱩᱵ ᱨᱮ ᱟᱹᱛᱩ ᱢᱟᱹᱡᱷᱤ ᱠᱚ ᱱᱚᱣᱟ ᱨᱟᱝᱜᱟᱢᱟᱹᱴᱤᱭᱟᱹ ᱜᱚᱨᱟᱢ ᱨᱮᱱ ᱵᱟᱝ ᱠᱚ ᱥᱩᱨ ᱞᱮᱱᱟ᱾ ᱟᱪᱪᱷᱟ᱾ ᱱᱚᱣᱟ ᱫᱩᱯᱲᱩᱵ ᱴᱷᱟᱹᱣᱠᱟᱹ ᱠᱟᱜ ᱦᱩᱱᱟᱹᱝᱚᱜ ᱱᱩᱭ ᱨᱟᱝᱜᱟᱢᱟᱹᱴᱤᱭᱟᱹ ᱨᱤᱱᱤᱡ, ᱜᱚᱨᱟᱢ ᱨᱤᱱᱤᱡ ᱦᱟᱢᱩ ᱢᱟᱨᱰᱤ ᱪᱮᱫ ᱠᱷᱟᱹᱛᱤᱨ ᱠᱚ ᱵᱟᱨᱚᱱ ᱟᱠᱟᱫᱮᱭᱟ, ᱚᱱᱟᱜᱮ ᱦᱩᱱᱟᱹᱝ ᱵᱚ ᱪᱮᱦᱨᱟᱭᱟ ᱢᱮᱱᱛᱮ᱾ ᱴᱷᱤᱠ᱾ ᱟᱨ ᱵᱟᱠᱚ ᱥᱮᱴᱮᱨ ᱞᱮᱱᱟ, ᱡᱟᱦᱟᱸ ᱛᱤᱱᱟᱹᱜ ᱠᱚ ᱥᱮᱴᱮᱨ ᱟᱠᱟᱱᱟ, ᱚᱱᱟ ᱠᱷᱟᱹᱛᱤᱨ ᱱᱚᱣᱟ ᱵᱚ ᱫᱩᱲᱩᱵ ᱞᱮᱱᱟ ᱟᱵᱚ ᱫᱚ᱾ ᱟᱨ ᱪᱮᱫ ᱠᱚ ᱜᱟᱞᱢᱟᱨᱟᱣᱟ? ᱤᱱᱟᱹ ᱠᱚ ᱫᱷᱟᱨᱟ ᱜᱮ᱾ ᱵᱟᱠᱚ ᱥᱩᱨ ᱞᱮᱱ ᱠᱷᱟᱹᱛᱤᱨ ᱟᱞᱮ ᱱᱚᱣᱟ ᱴᱷᱟᱹᱣᱠᱟᱹ ᱜᱮ ᱟᱞᱮ ᱢᱟᱱᱮ ᱟᱢ ᱦᱟᱱᱛᱮ ᱜᱮᱵᱚ ᱨᱟᱠᱟᱵᱟ ᱢᱮᱱᱛᱮ᱾ ᱪᱮᱛᱟᱱ ᱢᱚᱦᱚᱞ ᱥᱮᱱ ᱜᱮ ᱱᱟᱦᱟᱜ᱾ ᱢᱚᱦᱚᱞ ᱥᱮᱱ ᱜᱮ᱾ ᱴᱷᱤᱠ, ᱴᱷᱤᱠ᱾ ᱴᱷᱟᱹᱣᱠᱟᱹᱭᱮᱱᱟ᱾ ᱦᱮᱸ᱾ ᱤᱧᱟᱹᱜ ᱧᱩᱛᱩᱢ ᱫᱚ? ᱢᱟᱱ ᱥᱨᱤ ᱦᱟᱢᱩᱪᱚᱨᱚᱱ ᱢᱟᱨᱰᱤ, ᱵᱟᱵᱟ ᱫᱩᱵᱨᱟᱡᱽ ᱢᱟᱨᱰᱤ, ᱟᱹᱛᱩ ᱨᱟᱝᱜᱟᱢᱟᱹᱴᱤᱭᱟᱹ, ᱯᱳᱥᱴ ᱥᱩᱠᱫᱟ ᱡᱚᱥᱤᱯᱩᱨ, ᱯᱤᱲ ᱛᱟᱞᱮ ᱯᱟᱲᱥᱟ ᱯᱤᱲ, ᱛᱷᱟᱱᱟ ᱛᱤᱨᱤᱝ, ᱡᱤᱞᱟ ᱢᱚᱭᱩᱨᱵᱷᱚᱸᱡᱽ᱾ ᱟᱪᱪᱷᱟ, ᱛᱮᱦᱮᱧ ᱱᱚᱣᱟ ᱟᱹᱛᱩ ᱨᱟᱝᱜᱟᱢᱟᱹᱴᱤᱭᱟᱹ ᱜᱨᱟᱢ ᱟᱠᱷᱲᱟ ᱨᱮ ᱡᱟᱦᱟᱸ ᱫᱩᱯᱲᱩᱵ ᱦᱩᱭ ᱞᱮᱱᱟ, ᱱᱚᱣᱟ ᱫᱚ ᱪᱮᱫ ᱟᱫᱷᱟᱨ ᱛᱮ ᱟᱨ ᱪᱮᱫ ᱠᱷᱟᱹᱛᱤᱨ ᱛᱮ ᱫᱩᱯᱲᱩᱵ ᱦᱩᱭ ᱞᱮᱱᱟ? ᱟᱨ ᱱᱚᱜᱼᱚᱭ ᱱᱟᱦᱟᱜ ᱱᱩᱱᱟᱹᱝ ᱥᱟᱸᱜᱮ ᱵᱚᱱ ᱡᱟᱣᱨᱟ ᱟᱠᱟᱱ ᱜᱮᱭᱟ, ᱟᱨ ᱱᱚᱣᱟ ᱡᱟᱣᱨᱟᱜ ᱨᱮᱱᱟᱝ ᱠᱟᱨᱚᱱ ᱫᱚ ᱱᱟᱦᱟᱜ ᱪᱮᱫ? ᱪᱮᱫ ᱠᱷᱟᱹᱛᱤᱨ ᱱᱟᱦᱟᱜ ᱵᱚᱱ ᱡᱟᱣᱨᱟ ᱟᱠᱟᱱᱟ, ᱚᱱᱟ ᱠᱟᱹᱴᱤᱡ ᱞᱟᱹᱭ ᱧᱚᱜ ᱵᱤᱱ᱾ ᱛᱮᱦᱮᱧ ᱱᱚᱣᱟ ᱨᱟᱝᱜᱟᱢᱟᱹᱴᱤᱭᱟᱹ ᱟᱹᱛᱩ ᱟᱠᱷᱲᱟ ᱤᱧᱜᱤᱧ ᱫᱚᱦᱚ ᱞᱮᱫᱼᱟ ᱟᱨ ᱫᱤᱥᱚᱢ ᱦᱚᱲ ᱠᱚᱧ ᱱᱮᱣᱛᱟ ᱵᱟᱨᱛᱮ ᱞᱮᱫ ᱠᱚᱣᱟ ᱡᱮ ᱤᱧ ᱪᱮᱫᱟᱜ ᱨᱟᱝᱜᱟᱢᱟᱹᱴᱤᱭᱟᱹ ᱢᱟᱹᱡᱷᱤ, ᱱᱟᱭᱠᱮ, ᱯᱟᱨᱟᱱᱤᱠ ᱡᱚᱛᱚ ᱛᱮᱦᱮᱧ ᱦᱩᱭᱮᱱᱟ ᱵᱤᱜᱚᱛᱚ 31 ᱵᱚᱨᱥᱚ ᱫᱷᱟᱹᱵᱤᱡ ᱠᱚ ᱵᱟᱹᱠᱤᱞ ᱟᱠᱟᱫᱤᱧᱟ᱾ ᱚᱱᱟ ᱵᱟᱹᱠᱤᱞ ᱵᱟᱨᱚᱱ ᱵᱟᱪᱷᱟᱣ ᱞᱟᱹᱜᱤᱫ ᱛᱮ ᱛᱮᱦᱮᱧ ᱫᱩᱯᱲᱩᱵ ᱞᱮ ᱫᱚᱦᱚ ᱞᱮᱫ ᱛᱟᱦᱮᱸᱫ᱾ ᱛᱚ ᱱᱚᱣᱟ ᱫᱩᱯᱲᱩᱵ ᱨᱮ ᱫᱤᱥᱚᱢ ᱯᱩᱲᱥᱤ ᱢᱟᱹᱡᱷᱤ ᱠᱚ ᱡᱚᱛᱚ ᱜᱮ ᱟᱨ ᱵᱤᱪᱟᱹᱨᱤᱭᱟᱹ ᱠᱚᱠᱚ ᱡᱚᱛᱚ ᱠᱚ ᱥᱮᱴᱮᱨ ᱞᱮᱱ ᱛᱟᱦᱮᱸ ᱠᱟᱱᱟ᱾ ᱛᱚ ᱟᱹᱛᱩ ᱨᱤᱱ ᱪᱮᱫ ᱠᱚ ᱴᱷᱟᱹᱣᱠᱟᱹ ᱠᱮᱜᱼᱟ, ᱪᱤᱞᱤ ᱦᱚᱸ ᱵᱟᱝ ᱠᱚ ᱥᱩᱨ ᱞᱮᱱᱟ᱾ ᱢᱟᱹᱡᱷᱤ ᱦᱚᱸ ᱵᱟᱝᱟ, ᱪᱮ ᱯᱟᱨᱟᱱᱤᱠ ᱦᱚᱸ ᱵᱟᱝᱟ, ᱠᱚᱲᱟ ᱜᱮ ᱵᱟᱝᱟ, ᱢᱮᱱᱠᱷᱟᱱ ᱪᱟᱵᱟᱭᱮᱱᱟ᱾ ᱮᱱᱠᱷᱟᱱ ᱱᱚᱣᱟ ᱫᱩᱯᱲᱩᱵ ᱨᱮ ᱛᱟᱭᱚᱢ ᱯᱩᱲᱥᱤ ᱢᱟᱹᱡᱷᱤ ᱟᱨ ᱫᱤᱥᱚᱢ ᱢᱟᱹᱡᱷᱤ ᱡᱟᱦᱟᱸ ᱜᱮᱠᱚ ᱴᱷᱟᱲᱚ ᱜᱚᱴᱟᱝ ᱠᱮᱜᱼᱟ, ᱡᱟᱦᱟᱸ ᱛᱤᱱᱟᱹᱜ ᱟᱹᱞᱤᱧ ᱞᱤᱧ ᱞᱟᱹᱭ ᱞᱟᱹᱜᱩ ᱠᱮᱜᱼᱟ ᱠᱟᱹᱦᱱᱤ ᱠᱩᱫᱩᱢ ᱠᱚ, ᱚᱱᱟ ᱠᱚ ᱯᱟᱹᱛᱭᱟᱹᱣ ᱫᱚᱦᱚ ᱠᱟᱛᱮ ᱜᱮ ᱱᱤᱛᱚᱝ ᱪᱮᱛᱟᱱ ᱢᱚᱦᱚᱞ ᱞᱟᱹᱜᱤᱫ ᱟᱹᱞᱤᱧ ᱫᱟᱣ ᱠᱚ ᱮᱢᱟᱫ ᱞᱤᱧᱟ᱾ ᱤᱱᱟᱹ ᱨᱮᱜᱮ ᱟᱹᱞᱤᱧ ᱫᱚ ᱢᱩᱪᱟᱹᱫ ᱠᱮᱜᱼᱟ᱾ ᱟᱪᱪᱷᱟ, ᱴᱷᱤᱠ ᱜᱮᱭᱟ᱾ ᱛᱚᱵᱮ ᱢᱟ ᱫᱤᱥᱚᱢ ᱦᱚᱲ ᱠᱚ ᱡᱟᱦᱟᱸ ᱜᱮ ᱱᱟᱦᱟᱜ ᱱᱤᱛᱚᱝ ᱧᱮᱞᱟᱵᱚᱱ ᱱᱚᱣᱟ ᱨᱟᱸᱜᱟᱢᱟᱹᱴᱤ ᱟᱹᱛᱩ ᱜᱨᱟᱢ ᱥᱚᱵᱷᱟ ᱨᱮ ᱡᱟᱦᱟᱸ ᱛᱤᱱᱟᱹᱜ ᱜᱮ ᱟᱹᱛᱩ ᱨᱤᱱ ᱠᱚ ᱱᱚᱜᱼᱚ ᱱᱚᱝᱠᱟ ᱵᱟᱝ ᱠᱚ ᱥᱮᱴᱮᱨ ᱞᱮᱱ ᱠᱷᱟᱹᱛᱤᱨ ᱛᱮ ᱱᱚᱣᱟ ᱫᱩᱯᱲᱩᱵ ᱫᱚ ᱵᱟᱭ ᱦᱩᱭ ᱞᱮᱱ ᱜᱮᱭᱟ᱾ ᱟᱨ ᱱᱚᱣᱟ ᱡᱟᱦᱟᱸ ᱛᱤᱱᱟᱹᱜ ᱠᱚ ᱦᱮᱡ ᱞᱮᱱᱟ ᱟᱹᱛᱩ ᱨᱤᱱ ᱟᱨ ᱵᱟᱝ ᱵᱟᱦᱨᱮ, ᱟᱹᱛᱩ ᱨᱤᱱ ᱵᱟᱝ ᱠᱚ ᱥᱮᱴᱮᱨᱟ, ᱵᱟᱦᱨᱮ ᱨᱤᱱ ᱫᱤᱥᱚᱢ ᱯᱩᱲᱥᱤ ᱠᱚ ᱥᱮᱴᱮᱨ ᱞᱮᱱ ᱜᱮᱭᱟ᱾ ᱩᱱᱠᱩ ᱠᱚ ᱡᱚᱛᱚ ᱱᱚᱣᱟ ᱟᱫᱮᱥ ᱠᱚ ᱮᱢ ᱠᱮᱜᱼᱟ ᱡᱮ ᱪᱮᱛᱟᱱ ᱥᱮᱱ ᱜᱮᱵᱚᱱ ᱞᱟᱦᱟᱜᱼᱟ᱾ ᱛᱚᱵᱮ ᱢᱟ ᱧᱮᱧᱮᱞᱤᱭᱟᱹ ᱵᱚᱭᱦᱟ ᱢᱤᱥᱤ ᱠᱚ, ᱱᱚᱜᱼᱚ ᱱᱚᱝᱠᱟ ᱫᱩᱠ ᱟᱱᱟᱴ ᱱᱚᱜᱼᱚᱭ ᱨᱟᱸᱜᱟᱢᱟᱹᱴᱤ ᱟᱹᱛᱩ ᱜᱨᱟᱢ ᱥᱚᱵᱷᱟ ᱨᱮᱦᱚᱸ ᱱᱚᱜᱼᱚ ᱱᱚᱝᱠᱟ, ᱟᱨ ᱵᱟᱝ ᱱᱚᱜᱼᱚᱭ ᱟᱵᱚ ᱥᱩᱨ ᱥᱩᱯᱩᱨ ᱟᱹᱛᱩ ᱴᱚᱞᱟ ᱠᱚᱨᱮ ᱦᱚᱸ ᱱᱚᱜᱼᱚ ᱱᱚᱝᱠᱟ ᱦᱩᱭᱩᱜ ᱠᱟᱱᱟ᱾ ᱱᱚᱣᱟ ᱠᱚᱜᱮ ᱧᱮᱞ ᱢᱟ ᱛᱟᱵᱚ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾